ᱥᱟᱱᱟᱢ ᱜᱟᱛᱮ ᱠᱚ ᱟᱹᱰᱤ ᱟᱹᱰᱤ ᱜᱩᱱ ᱢᱟᱱᱟᱣ ᱡᱚᱦᱟᱨ᱾ ᱤᱧ ᱜᱮ ᱰᱟᱠᱛᱚᱨ ᱫᱤᱱᱮᱥ ᱥᱚᱨᱮᱱ ᱟᱨ ᱟᱯᱮ ᱯᱮ ᱧᱮᱞᱮᱫ ᱠᱟᱱᱟ ᱫᱤᱱᱮᱥ ᱥᱚᱨᱮᱱ ᱚᱯᱷᱤᱥᱤᱭᱟᱞ ᱤᱭᱩᱴᱩᱵᱽ ᱪᱮᱱᱮᱞ᱾ ᱛᱚᱵᱮ ᱜᱟᱛᱮ ᱠᱚ, ᱛᱮᱦᱮᱧ ᱢᱤᱫᱴᱮᱱ ᱚᱱᱠᱟᱱ ᱠᱞᱤᱯ ᱤᱧ ᱩᱫᱩᱜ ᱟᱯᱮᱭᱟ ᱥᱮ ᱚᱱᱠᱟᱱ ᱵᱷᱤᱰᱤᱭᱳᱧ ᱩᱫᱩᱜ ᱟᱯᱮᱭᱟ, ᱟᱨ ᱱᱚᱣᱟ ᱵᱷᱤᱰᱤᱭᱳ ᱧᱮᱞ ᱠᱟᱛᱮ ᱟᱯᱮ ᱯᱮ ᱦᱩᱫᱤᱥᱟ ᱚᱠᱟᱨᱮ ᱢᱮᱱᱟᱭᱟ ᱥᱮ ᱚᱠᱟᱴᱟᱜ ᱞᱳᱠᱮᱥᱚᱱ ᱨᱮ ᱢᱮᱱᱟᱭᱟ᱾ ᱛᱮᱦᱮᱧ ᱟᱞᱮ ᱱᱚᱛᱮ ᱞᱮ ᱦᱮᱡ ᱟᱠᱟᱱᱟ ᱵᱚᱫᱽᱲᱟ ᱥᱮᱫ, ᱟᱨ ᱱᱚᱜᱼᱚᱭ ᱟᱯᱮ ᱯᱮ ᱧᱮᱞ ᱫᱟᱲᱮᱭᱟᱜ ᱠᱟᱱᱟ ᱱᱚᱣᱟ ᱵᱟᱜᱟᱱ᱾ ᱱᱚᱣᱟ ᱵᱟᱜᱟᱱ ᱨᱮᱜᱮ ᱟᱹᱰᱤ ᱰᱷᱮᱨ ᱜᱟᱛᱮ ᱢᱮᱱᱟᱜ ᱠᱚᱣᱟ, ᱱᱩᱠᱩ ᱧᱮᱞ ᱠᱚᱯᱮ᱾ ᱟᱨ ᱱᱚᱜᱼᱚᱭ ᱟᱞᱮ ᱮᱞᱵᱟᱢ ᱥᱩᱴᱤᱝ ᱞᱮ ᱦᱮᱡ ᱟᱠᱟᱱᱟ᱾ ᱮᱞᱵᱟᱢ ᱥᱩᱴᱤᱝ ᱠᱟᱛᱮ ᱱᱚᱜᱼᱚᱭ ᱟᱞᱮ ᱱᱤᱛᱚᱜ ᱫᱚ ᱞᱟᱧᱪ ᱴᱟᱭᱤᱢ ᱠᱟᱱ ᱛᱟᱞᱮᱭᱟ, ᱟᱫᱚ ᱚᱱᱟᱛᱮ ᱟᱞᱮ ᱛᱷᱚᱲᱟ ᱡᱚᱢ ᱵᱟᱲᱟ ᱠᱟᱛᱮᱫ ᱞᱮ ᱡᱤᱨᱟᱹᱜᱼᱟ, ᱤᱱᱟᱹ ᱠᱟᱛᱮ ᱟᱵᱟᱨ ᱥᱮᱠᱮᱱᱰ ᱴᱟᱭᱤᱢ ᱨᱮᱭᱟᱜ ᱥᱩᱴᱤᱝ ᱞᱮ ᱥᱴᱟᱨᱴᱟ᱾ ᱟᱨ ᱱᱚᱜᱼᱚᱭ ᱤᱧ ᱴᱷᱮᱱ ᱜᱮ ᱧᱮᱞ ᱫᱟᱯᱮ ᱠᱮᱢᱮᱨᱟ, ᱱᱚᱣᱟ ᱠᱮᱢᱮᱨᱟ ᱛᱮᱜᱮ ᱥᱚᱴ ᱦᱩᱭᱩᱜ ᱠᱟᱱᱟ, ᱞᱮᱠᱟ ᱦᱩᱭᱩᱜᱼᱟ᱾ ᱚᱱᱟᱛᱮ ᱡᱚᱛᱚ ᱦᱚᱲ ᱜᱮᱞᱮ ᱪᱟᱞᱟᱣ ᱮᱫᱟ, ᱢᱟᱱᱮ ᱟᱞᱮ ᱫᱚ ᱚᱠᱚᱭᱴᱟᱜ ᱦᱚᱸ ᱵᱚᱞᱮ ᱯᱟᱨᱥᱚᱱᱟᱞ ᱤᱭᱟᱹ ᱵᱚᱞᱮ ᱪᱮᱫ ᱠᱚ ᱢᱮᱱᱟ, ᱯᱷᱮᱢᱟᱥ ᱠᱮᱢᱮᱨᱟᱢᱮᱱ ᱫᱚᱞᱮ ᱵᱟᱝ ᱠᱟᱱᱟ᱾ ᱟᱞᱮ ᱫᱚ ᱱᱤᱡᱮ ᱟᱞᱮᱭᱟᱜ ᱵᱷᱤᱰᱤᱭᱳ ᱞᱮ ᱵᱮᱱᱟᱣ ᱮᱫᱟ᱾ ᱟᱨ ᱚᱱᱟᱛᱮ ᱠᱮᱢᱮᱨᱟᱢᱮᱱ ᱡᱟᱦᱟᱸᱭ ᱞᱮ ᱠᱮᱢᱮᱨᱟᱭᱮᱫ ᱠᱟᱱᱟ, ᱩᱱ ᱥᱚᱢᱚᱭ ᱩᱱᱤ ᱠᱮᱢᱮᱨᱟᱭᱮᱫᱟ, ᱩᱱ ᱥᱚᱢᱚᱭ ᱮᱴᱟᱜ ᱤᱭᱟᱜ ᱨᱳᱞ ᱦᱚᱸ ᱛᱟᱦᱮᱱ ᱠᱟᱱᱟ, ᱟᱨ ᱚᱱᱟ ᱦᱤᱥᱟᱹᱵ ᱛᱮ ᱩᱱᱤ ᱦᱚᱸ ᱟᱭᱟᱜ ᱨᱳᱞᱮ ᱱᱤᱵᱷᱟᱣ ᱮᱫᱟ, ᱟᱨ ᱟᱞᱮ ᱥᱚᱢᱚᱭ ᱥᱚᱢᱚᱭ ᱨᱮ ᱡᱚᱛᱚ ᱦᱚᱲᱞᱮ ᱠᱮᱢᱮᱨᱟᱭᱮᱫᱟ᱾ ᱛᱚᱵᱮ ᱟᱯᱮ ᱱᱚᱣᱟ ᱵᱷᱤᱰᱤᱭᱳ ᱨᱮ ᱢᱩᱪᱟᱹᱫ ᱦᱟᱹᱵᱤᱡ ᱛᱟᱦᱮᱱ ᱛᱟᱵᱚᱱ ᱯᱮ᱾ ᱱᱤᱛᱚᱜ ᱟᱞᱮ ᱞᱮ ᱫᱟᱠᱟ ᱞᱮ ᱡᱚᱢ ᱡᱤᱨᱟᱹᱣ ᱠᱟᱱᱟ, ᱟᱨ ᱥᱩᱴᱤᱝ ᱞᱮ ᱮᱦᱚᱵᱚᱜᱼᱟ ᱡᱚᱠᱷᱚᱱ, ᱤᱱᱟᱹ ᱠᱷᱟᱡ ᱜᱮ ᱟᱵᱟᱨ ᱟᱨ ᱢᱤᱫᱴᱮᱱ ᱩᱫᱩᱜ ᱟᱯᱮᱭᱟᱹᱧ᱾ ᱟᱞᱮᱨᱮᱱ ᱦᱤᱨᱳᱭᱤᱱ ᱛᱮᱦᱮᱧ ᱱᱤᱛᱚᱜ ᱵᱚᱫᱚᱞᱚᱜ ᱠᱟᱱᱟᱭ, ᱫᱟᱠᱟ ᱫᱚ ᱞᱟᱦᱟ ᱨᱮᱜᱮ ᱡᱚᱢ ᱠᱮᱫᱟ ᱩᱱᱤ ᱫᱚ᱾ ᱱᱚᱰᱮ ᱟᱯᱮ ᱱᱩᱭ ᱦᱤᱨᱳᱭᱤᱱ ᱯᱮ ᱧᱮᱞ ᱫᱟᱲᱮᱭᱟᱭ ᱠᱟᱱᱟ, ᱱᱚᱜᱼᱚᱭ ᱱᱩᱭ ᱱᱚᱰᱮ ᱟᱹᱨᱥᱤ ᱥᱟᱵ ᱠᱮᱫᱟ, ᱟᱹᱨᱥᱤ ᱠᱟᱱᱟᱭ, ᱟᱡ ᱪᱮᱦᱨᱟᱭ ᱧᱮᱞᱮᱫ ᱠᱟᱱ ᱛᱟᱭᱟ᱾ ᱟᱨ ᱟᱡ ᱥᱚᱸᱜᱮ ᱨᱮᱦᱚᱸ ᱢᱮᱱᱟᱭ ᱠᱟᱫᱮᱭᱟ ᱢᱤᱫᱴᱮᱱ, ᱩᱱᱤ ᱢᱮᱠᱟᱯ ᱜᱮ ᱠᱟᱱᱟ᱾ ᱴᱷᱤᱠ ᱜᱮᱭᱟ, ᱛᱚᱵᱮ ᱫᱮᱞᱟ ᱟᱯᱮ ᱱᱚᱣᱟ ᱵᱷᱤᱰᱤᱭᱳ ᱨᱮ ᱛᱟᱦᱮᱱ ᱛᱟᱵᱚᱱ ᱯᱮ ᱟᱨ ᱵᱷᱤᱰᱤᱭᱳ ᱟᱯᱮ ᱟᱨ ᱞᱟᱦᱟ ᱥᱮᱫ ᱤᱧ ᱩᱫᱩᱜ ᱟᱯᱮᱭᱟ᱾ ᱴᱷᱤᱠ ᱜᱮᱭᱟ, ᱢᱟ ᱵᱷᱤᱰᱤᱭᱳ ᱛᱚᱵᱮ ᱞᱟᱦᱟ ᱥᱮᱫ ᱧᱮᱞ ᱛᱟᱵᱚᱱ ᱯᱮ᱾ ऐसे ही पकड़ के रखेंगे। हाँ, तो मूव कीजिएगा, हाँ। इधर, इधर, इस तरह करेंगे, हाँ, हाँ। सही। हाँ, ठीक, अच्छा है। तो इस साइड से करेंगे तो हो जाएगा। नहीं, उधर, इधर से, इसी ना, मतलब इस कैमरा से? नहीं, उधर से, अच्छा है। इधर मूव करेंगे। हाँ, चलिए। हाँ, लेकिन उधर, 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 इसके पास कैसे मूव करेंगे बिना देख के? हाँ, ठीक है, ठीक है, ठीक है, ठीक है। हाँ, मतलब ताकि हम, मतलब, इसको हमने शूट कर रहे हैं। चलो, चलो, कीजिए ना। ᱚᱠᱟ ᱥᱮᱫ ᱜᱮ? ᱦᱟᱱᱛᱮ ᱜᱮ ᱥᱩᱨ ᱛᱮᱜᱮ? ऊपर उठाइए, ऊपर, आप उठाइए, ऊपर। कैमरा। और उठाइए, और उठाइए। ᱤᱧ ᱫᱚ ᱵᱟᱹᱧ ᱧᱮᱞ ᱧᱟᱢᱮᱫ ᱵᱮᱱᱟ᱾ उठाइए, उठाइए।